ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱮᱱ ᱵᱷᱤᱰᱤᱭᱳ ᱟᱹᱜᱩ ᱠᱟᱛᱮ ᱞᱮ ᱥᱮᱴᱮᱨ ᱟᱠᱟᱱᱟ᱾ ᱟᱨ ᱱᱚᱣᱟ ᱵᱷᱤᱰᱤᱭᱳ ᱫᱚ ᱯᱟᱨᱴ 2 ᱵᱷᱤᱰᱤᱭᱳ ᱠᱟᱱᱟ᱾ ᱦᱚᱞᱟ ᱡᱟᱦᱟᱸ ᱵᱷᱤᱰᱤᱭᱳ ᱞᱮ ᱟᱲᱟᱜ ᱞᱮᱜᱼᱟ, ᱵᱷᱩᱞ ᱫᱚ ᱚᱠᱚᱭᱟᱜ, ᱚᱱᱮ ᱚᱱᱟ ᱵᱷᱤᱰᱤᱭᱳ ᱨᱮᱱᱟᱜ ᱜᱮ ᱱᱚᱣᱟ ᱫᱚ ᱯᱟᱨᱴ 2 ᱠᱟᱱᱟ᱾ ᱚᱱᱟ ᱵᱷᱤᱰᱤᱭᱳ ᱪᱮᱛᱟᱱ ᱨᱮᱜᱮ ᱟᱞᱮ ᱠᱤᱪᱷᱩ ᱜᱟᱱ ᱠᱟᱛᱷᱟ ᱞᱮ ᱞᱟᱹᱭ ᱞᱟᱹᱜᱤᱫᱼᱟ᱾ ᱢᱮᱱᱫᱚ ᱥᱯᱮᱥᱟᱞᱤ ᱤᱧ ᱡᱟᱦᱟᱸ ᱠᱟᱛᱷᱟ ᱦᱚᱞᱟᱧ ᱵᱷᱟᱹᱵᱤᱭᱮᱫ ᱛᱟᱦᱮᱸᱜᱼᱟ ᱡᱮ ᱡᱟᱦᱟᱸᱭ ᱦᱚᱦᱚ ᱠᱟᱜᱼᱟᱭ ᱩᱱᱤᱭᱟᱜ ᱫᱚ ᱵᱷᱩᱞ ᱫᱚ ᱦᱟᱸᱜ ᱵᱟᱹᱱᱩᱜ ᱠᱟᱜᱼᱟ, ᱡᱟᱦᱟᱸᱭ ᱮᱠᱥᱤᱰᱮᱱᱴ ᱟᱠᱟᱱᱟᱭ ᱩᱱᱤᱭᱟᱜ ᱜᱮ ᱦᱟᱸᱜ ᱵᱷᱩᱞ᱾ ᱱᱚᱣᱟ ᱠᱟᱛᱷᱟ ᱜᱮ ᱟᱹᱰᱤ ᱜᱟᱱ ᱦᱚᱲ ᱠᱚ ᱥᱚᱦᱚᱢᱚᱛᱤ ᱠᱚ ᱮᱢ ᱠᱮᱜᱼᱟ᱾ ᱟᱹᱰᱤ ᱜᱟᱱ ᱢᱮᱠᱥᱤᱢᱟᱢ ᱯᱟᱨᱥᱮᱱᱴᱮᱡᱽ ᱚᱯᱷ ᱡᱟᱦᱟᱸ ᱛᱤᱱᱟᱹᱜ ᱜᱮ ᱦᱟᱸᱜ ᱦᱚᱲ ᱠᱚᱢᱮᱱᱴ ᱠᱟᱜᱼᱟ ᱠᱚ, ᱩᱱᱠᱩ ᱫᱚ ᱦᱟᱸᱜ ᱠᱚ ᱞᱟᱹᱭ ᱠᱟᱜᱼᱟ ᱦᱚᱦᱚ ᱦᱚᱲᱟᱜ ᱫᱚ ᱵᱷᱩᱞ ᱫᱚ ᱵᱟᱹᱱᱩᱜᱼᱟ᱾ ᱟᱨ ᱡᱟᱦᱟᱸᱭ ᱦᱟᱸᱜ ᱮᱠᱥᱤᱰᱮᱱᱴ ᱟᱠᱟᱱᱟᱭ, ᱡᱟᱦᱟᱸᱭ ᱱᱤᱡᱮᱛᱮ ᱮᱠᱥᱤᱰᱮᱱᱴ ᱠᱟᱜᱼᱟᱭ ᱟᱨ ᱵᱟᱝ ᱴᱟᱴᱠᱟ ᱜᱮ ᱦᱟᱸᱜ ᱡᱟᱦᱟᱱᱟᱜ ᱜᱮ ᱦᱟᱸᱜ ᱠᱟᱨᱚᱱ ᱤᱫᱤ ᱠᱟᱛᱮ ᱮᱠᱥᱤᱰᱮᱱᱴ ᱠᱚᱜᱼᱟ, ᱩᱱᱤᱭᱟᱜ ᱜᱮ ᱦᱟᱸᱜ ᱵᱷᱩᱞ ᱫᱚ᱾ ᱟᱨ ᱚᱱᱠᱟ ᱜᱮ ᱦᱟᱸᱜ ᱠᱚ ᱠᱚᱢᱮᱱᱴ ᱠᱟᱜᱼᱟ᱾ ᱛᱚ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱞᱮ ᱡᱟᱦᱟᱸ ᱞᱮ ᱵᱷᱟᱹᱵᱤᱭᱮᱫ ᱛᱟᱦᱮᱸᱜᱼᱟ ᱚᱱᱟ ᱜᱮ ᱦᱟᱸᱜ ᱥᱟᱱᱟᱢ ᱠᱚᱦᱚᱸ ᱠᱚ ᱵᱷᱟᱹᱵᱤᱭᱮᱜᱼᱟ᱾ ᱦᱳᱭ᱾ ᱟᱫᱚ ᱤᱧ ᱫᱚ ᱟᱨ ᱵᱟᱝ ᱟᱞᱮ ᱞᱮ ᱵᱷᱟᱹᱵᱤᱭᱮᱫ ᱛᱟᱦᱮᱸᱜᱼᱟ ᱯᱟᱞᱮ ᱟᱞᱮᱭᱟᱜ ᱪᱤᱱᱛᱟᱹ ᱫᱷᱟᱨᱟ ᱜᱮ ᱱᱚᱝᱠᱟ, ᱟᱯᱮ ᱠᱚᱣᱟᱜ ᱫᱚ ᱵᱷᱮᱜᱟᱨ ᱜᱮᱭᱟ, ᱢᱮᱱᱠᱷᱟᱱ ᱵᱟᱰᱟᱭᱮᱱᱟ ᱵᱟᱝᱟ ᱟᱯᱮ ᱠᱚᱣᱟᱜ ᱪᱤᱱᱛᱟᱹ ᱫᱷᱟᱨᱟ ᱦᱚᱸ ᱚᱱᱠᱟ ᱜᱮ᱾ ᱟᱨ ᱡᱟᱦᱟᱸ ᱧᱮᱞᱚᱜᱚᱜ ᱠᱟᱱᱟ ᱚᱱᱟ ᱜᱮ ᱦᱟᱸᱜ ᱥᱟᱹᱨᱤ ᱫᱚ᱾ ᱦᱳᱭ᱾ ᱥᱮ ᱵᱟᱝᱟ? ᱦᱳᱭ᱾ ᱡᱟᱦᱟᱸ ᱠᱤ ᱡᱟᱦᱟᱸᱭ ᱦᱚᱦᱚ ᱠᱟᱜᱼᱟᱭ ᱩᱱᱤᱭᱟᱜ ᱵᱷᱩᱞ ᱫᱚ ᱵᱟᱹᱱᱩᱜᱼᱟ, ᱡᱟᱦᱟᱸᱭ ᱦᱟᱸᱜ ᱮᱠᱥᱤᱰᱮᱱᱴ ᱠᱟᱜᱼᱟᱭ ᱩᱱᱤᱭᱟᱜ ᱜᱮ ᱵᱷᱩᱞ᱾ ᱢᱮᱱᱠᱷᱟᱱ ᱠᱷᱩᱵ ᱠᱚᱢ ᱦᱚᱲ ᱱᱚᱣᱟ ᱦᱚᱸᱠᱚ ᱞᱟᱹᱭ ᱠᱟᱜᱼᱟ ᱡᱮ ᱜᱟᱛᱮ ᱦᱩᱭ ᱟᱛᱮᱫ, ᱡᱮᱦᱮᱛᱩ ᱜᱟᱛᱮ ᱞᱟᱹᱭ ᱟᱠᱟᱱᱟ, ᱵᱟᱱᱟ ᱦᱚᱲ ᱜᱮ ᱜᱟᱛᱮ, ᱢᱤᱫ ᱦᱚᱲᱮ ᱮᱠᱥᱤᱰᱮᱱᱴ ᱟᱠᱟᱱᱟᱭ, ᱢᱤᱫ ᱦᱚᱲ ᱫᱚ ᱦᱟᱸᱜ ᱮ ᱦᱚᱦᱚ ᱠᱟᱣᱫᱮᱭᱟ᱾ ᱦᱚᱦᱚ ᱠᱟᱫᱮᱭᱟ᱾ ᱛᱚ ᱡᱮᱦᱮᱛᱩ ᱜᱟᱛᱮ ᱦᱤᱥᱟᱹᱵ ᱛᱮ ᱩᱱᱤ ᱡᱩᱫᱤ ᱵᱟᱢ ᱦᱮᱞᱯ ᱮ ᱠᱟᱱᱟ, ᱛᱚ ᱜᱟᱛᱮ ᱨᱮᱱᱟᱜ ᱢᱚᱨᱡᱟᱫᱟ ᱵᱟᱝ ᱛᱟᱦᱮᱱ ᱠᱟᱱᱟ᱾ ᱛᱚ ᱱᱚᱝᱠᱟ ᱦᱚᱸᱠᱚ ᱞᱟᱹᱭ ᱠᱟᱜᱼᱟ᱾ ᱞᱟᱹᱭ ᱠᱟᱜᱼᱟ᱾ ᱛᱚ ᱟᱹᱰᱤ ᱵᱮᱥ ᱠᱟᱛᱷᱟ ᱱᱚᱣᱟ ᱦᱚᱸ, ᱜᱟᱛᱮ ᱦᱤᱥᱟᱹᱵ ᱛᱮ ᱜᱟᱛᱮ ᱡᱩᱫᱤ ᱵᱟᱢ ᱦᱮᱞᱯ ᱮᱭᱟ, ᱛᱚᱵᱮ ᱫᱚ ᱱᱚᱣᱟ ᱨᱮᱱᱟᱜ ᱵᱷᱮᱞᱩ ᱜᱮ ᱵᱟᱹᱱᱩᱜᱼᱟ᱾ ᱵᱟᱹᱱᱩᱜᱼᱟ᱾ ᱛᱚ ᱜᱟᱛᱮ ᱦᱤᱥᱟᱹᱵ ᱛᱮ ᱚᱠᱟ ᱞᱮᱠᱟᱢ ᱦᱮᱞᱯ ᱮᱭᱟ? ᱵᱟᱱᱟ ᱦᱚᱲ ᱜᱮᱵᱤᱱ ᱵᱮᱥ ᱜᱮᱭᱟ᱾ ᱮᱠᱥᱤᱰᱮᱱᱴ ᱟᱠᱟᱱᱟᱭ ᱡᱟᱦᱟᱸᱭ, ᱩᱱᱤ ᱦᱚᱸᱭ ᱴᱷᱤᱠ ᱴᱷᱟᱠ ᱜᱮᱭᱟ᱾ ᱴᱷᱤᱠ ᱜᱮᱭᱟ ᱱᱤᱛᱚᱜ᱾ ᱟᱨ ᱡᱟᱦᱟᱸᱭ ᱦᱚᱦᱚᱣᱟᱫᱮ ᱛᱟᱦᱮᱸᱫ, ᱩᱱᱤ ᱦᱚᱸᱭ ᱴᱷᱤᱠ ᱜᱮᱭᱟ᱾ ᱴᱷᱤᱠ ᱜᱮᱭᱟ ᱱᱚᱜᱼᱚᱭ᱾ ᱛᱚ ᱢᱤᱫᱴᱟᱝ ᱵᱤᱞ ᱟᱠᱟᱱᱟ 30,000, ᱚᱸᱰᱮ ᱫᱚ ᱜᱟᱛᱮ ᱦᱤᱥᱟᱹᱵ ᱛᱮᱫᱚ ᱚᱠᱟ ᱞᱮᱠᱟᱢ ᱦᱮᱞᱯ ᱮᱭᱟ? ᱢᱟᱱᱮ 30,000 ᱡᱟᱠ ᱩᱱᱤ ᱦᱚᱦᱚ ᱦᱚᱲ ᱜᱮ ᱮᱢᱚᱜᱼᱟᱭ᱾ ᱚᱱᱟ ᱦᱚᱸ ᱢᱤᱫᱴᱟᱝ ᱦᱮᱞᱯ ᱠᱟᱱᱟ᱾ ᱚᱱᱟ ᱦᱚᱸ ᱢᱤᱫᱴᱟᱝ ᱦᱮᱞᱯ ᱠᱟᱱᱟ᱾ ᱥᱮ 15,000, 15,000, 50-50 ᱠᱤᱱ ᱮᱢᱚᱜᱼᱟ, ᱚᱱᱟ ᱦᱚᱸ ᱢᱤᱫᱴᱟᱝ ᱦᱮᱞᱯ ᱠᱟᱱᱟ᱾ ᱚᱱᱟ ᱦᱚᱸ ᱢᱤᱫᱴᱟᱝ ᱦᱮᱞᱯ ᱠᱟᱱᱟ᱾ ᱚᱠᱟ ᱫᱚ ᱮᱠᱪᱩᱭᱮᱞᱤ ᱴᱷᱤᱠ ᱦᱮᱞᱯ? ᱢᱟᱥᱮ ᱟᱯᱮ ᱪᱮᱫ ᱯᱮ ᱞᱟᱹᱭᱟ, ᱚᱠᱟ ᱮᱠᱪᱩᱭᱮᱞᱤ ᱴᱷᱤᱠ ᱦᱮᱞᱯ? ᱟᱹᱞᱤᱧᱟᱜ ᱩᱭᱦᱟᱹᱨ ᱛᱮᱫᱚ ᱜᱟᱛᱮ ᱦᱤᱥᱟᱹᱵ ᱛᱮ ᱟᱹᱵᱤᱱᱟᱜ ᱥᱚᱢᱵᱚᱞ ᱡᱟᱦᱟᱸ ᱛᱤᱱᱟᱹᱜ, ᱟᱪᱪᱷᱟ᱾ ᱦᱳᱭ᱾ ᱟᱹᱵᱤᱱ ᱡᱟᱦᱟᱸ ᱛᱤᱱᱟᱹᱜ ᱵᱤᱱ ᱫᱟᱲᱮᱭᱟᱜᱼᱟ, ᱠᱩᱥᱤᱛᱮ᱾ ᱠᱩᱥᱤᱛᱮ᱾ ᱤᱱᱟᱹᱜ ᱵᱤᱱ ᱮᱢᱚᱜᱼᱟ᱾ ᱤᱱᱟᱹᱜ ᱵᱤᱱ ᱮᱢᱚᱜᱼᱟ᱾ ᱥᱮ ᱯᱨᱮᱥᱚᱨ ᱨᱮᱭᱟᱜ ᱵᱟᱝᱟ 30,000 ᱡᱟᱠ ᱟᱢ ᱜᱮ ᱮᱢᱚᱜ ᱢᱮ᱾ ᱚᱱᱠᱟ ᱢᱟ ᱵᱟᱭ ᱧᱮᱞᱚᱜ ᱚᱱᱠᱟ ᱢᱟ ᱵᱟᱝ ᱜᱟᱱᱚᱜ ᱠᱟᱱᱟ᱾ ᱟᱡᱟᱜ ᱤᱪᱪᱷᱟ ᱛᱮ᱾ ᱟᱡᱟᱜ ᱤᱪᱪᱷᱟ ᱛᱮ᱾ ᱡᱟᱦᱟᱸ ᱛᱤᱱᱟᱹᱜ ᱦᱟᱸᱜ ᱟᱡ ᱮ ᱫᱟᱲᱮᱭᱟᱜ ᱠᱟᱱᱟ᱾ ᱫᱟᱲᱮᱭᱟᱜ ᱠᱟᱱᱟᱭ᱾ ᱫᱷᱚᱨᱟ ᱡᱚ ᱤᱧ ᱴᱷᱮᱱ 10,000 ᱜᱮᱭᱟ, ᱛᱚᱵᱮ 10,000᱾ 15,000 ᱠᱷᱟᱱ 15,000᱾ 15,000᱾ ᱛᱚ ᱵᱟᱭ ᱢᱮᱛᱟᱭᱟ ᱡᱮ ᱟᱢ ᱫᱚ 30,000 ᱡᱟᱠ ᱮᱢᱚᱜ ᱢᱮ᱾ ᱟᱡ ᱫᱚ ᱡᱟᱦᱟᱸᱭ ᱮᱠᱥᱤᱰᱮᱱᱴ ᱟᱠᱟᱫ, ᱩᱱᱤ ᱫᱚ ᱵᱟᱭ ᱢᱮᱱᱟ ᱡᱮ ᱟᱢ ᱫᱚ ᱱᱩᱱᱟᱹᱜ ᱮᱢᱟᱹᱧ ᱢᱮᱜᱮ ᱢᱮᱱᱛᱮ᱾ ᱟᱨ ᱱᱚᱣᱟ ᱠᱟᱛᱷᱟ ᱫᱚ ᱩᱱᱤ ᱜᱮ ᱞᱟᱹᱭᱟᱭ ᱡᱮ ᱱᱤᱱᱟᱹᱜ ᱜᱟᱱ ᱮᱢᱚᱜ ᱢᱮ᱾ ᱮᱢᱚᱜ ᱢᱮ᱾ ᱥᱮ ᱟᱢ ᱜᱮ ᱡᱟᱦᱟᱸᱭ ᱦᱚᱦᱚ ᱠᱟᱣᱫᱮᱭᱟ ᱩᱱᱤ ᱜᱮ ᱞᱟᱹᱭᱟᱭ, ᱭᱟ, ᱟᱢ ᱛᱤᱱᱟᱹᱜ ᱮᱢᱚᱜ ᱢᱮ᱾ ᱵᱟᱝ ᱜᱮ᱾ ᱚᱱᱟ ᱠᱟᱛᱷᱟ ᱢᱟ ᱦᱟᱸᱜ ᱵᱟᱝ᱾ ᱚᱱᱟ ᱵᱟᱭ ᱞᱟᱹᱭ ᱫᱟᱲᱮᱭᱟᱜᱼᱟ᱾ ᱮᱠᱥᱤᱰᱮᱱᱴ ᱦᱚᱲ ᱢᱟ ᱦᱟᱸᱜ ᱩᱱᱤ ᱫᱚ ᱵᱟᱝ ᱠᱩᱞᱤ ᱠᱟᱛᱷᱟ᱾ ᱵᱟᱝ ᱠᱩᱞᱤ ᱠᱟᱛᱷᱟ᱾ ᱢᱮᱱᱠᱷᱟᱱ ᱡᱟᱦᱟᱸᱭ ᱮᱠᱥᱤᱰᱮᱱᱴ ᱠᱟᱱᱟᱭ ᱩᱱᱤ ᱜᱮ ᱱᱟᱹᱭ ᱮ ᱠᱩᱞᱤ ᱠᱟᱛᱷᱟ ᱡᱮ ᱱᱤᱱᱟᱹᱜ ᱜᱟᱱ ᱜᱚᱲᱚᱣᱟᱹᱧ ᱢᱮ᱾ ᱜᱚᱲᱚᱣᱟᱹᱧ ᱢᱮ᱾ ᱥᱮ ᱵᱟᱝᱟ? ᱦᱳᱭ᱾ ᱯᱷᱩᱞ ᱮᱢ ᱫᱚ ᱦᱟᱸᱜ, ᱮᱢ ᱞᱟᱹᱭ ᱫᱚ ᱵᱟᱝ ᱡᱩᱛᱩᱜ ᱠᱟᱱᱟ᱾ ᱵᱟᱭ ᱢᱮᱱ ᱫᱟᱲᱮᱭᱟᱜᱼᱟ᱾ ᱵᱟᱭ ᱢᱮᱱ ᱫᱟᱲᱮᱭᱟᱜᱼᱟ ᱡᱮ 30,000 ᱡᱟᱠ ᱟᱢ ᱜᱮ ᱮᱢᱚᱜ ᱢᱮ᱾ ᱚᱱᱠᱟ ᱵᱟᱭ ᱢᱮᱱ ᱫᱟᱲᱮᱭᱟᱜᱼᱟ᱾ ᱢᱮᱱᱠᱷᱟᱱ ᱱᱚᱣᱟ ᱠᱮᱥ ᱨᱮᱫᱚ, ᱟᱹᱞᱤᱧᱟᱜ ᱠᱮᱥ ᱨᱮᱫᱚ ᱩᱞᱴᱟᱹ ᱟᱠᱟᱱᱟ, ᱢᱮᱱᱠᱷᱟᱱ ᱤᱧ ᱥᱮᱫ ᱜᱮ ᱦᱟᱸᱜ ᱯᱨᱮᱥᱚᱨ ᱫᱚ ᱦᱮᱡ ᱟᱠᱟᱱᱟ 30,000 ᱡᱟᱠ ᱮᱢ ᱵᱟᱠᱷᱨᱟ᱾ ᱛᱚ ᱟᱨ ᱢᱤᱫ ᱠᱟᱛᱷᱟ ᱱᱚᱰᱮ ᱵᱟᱝ ᱵᱟᱲᱟᱭ ᱟᱠᱟᱱᱟ, ᱚᱱᱟ ᱦᱟᱸᱜ ᱞᱮ ᱞᱟᱹᱭ ᱥᱚᱫᱚᱨ ᱞᱟᱹᱜᱤᱫᱼᱟ᱾ ᱟᱨ ᱢᱤᱫ ᱠᱟᱛᱷᱟ ᱫᱚ ᱦᱩᱭᱩᱜ ᱠᱟᱱᱟ, ᱡᱟᱦᱟᱸᱭ ᱜᱟᱛᱮ ᱦᱟᱸᱜ ᱮ ᱮᱠᱥᱤᱰᱮᱱᱴ ᱠᱮᱜᱼᱟᱭ ᱜᱟᱹᱰᱤ, ᱮᱠᱪᱩᱭᱮᱞᱤ ᱥᱟᱹᱨᱤ ᱨᱮᱫᱚ ᱩᱱᱤᱭᱟᱜ ᱫᱚ ᱦᱟᱸᱜ ᱚᱱᱟ ᱜᱟᱹᱰᱤ ᱫᱚ ᱵᱟᱝ ᱠᱟᱱᱟ᱾ ᱵᱟᱝ ᱠᱟᱱᱟ᱾ ᱚᱱᱟ ᱫᱚ ᱟᱨ ᱢᱤᱫ ᱦᱚᱲᱟᱜ ᱜᱟᱛᱮᱭᱟᱜ ᱠᱟᱱᱟ᱾ ᱢᱟᱱᱮ ᱟᱞᱮ ᱯᱮ ᱦᱚᱲ ᱫᱚ ᱦᱟᱸᱜ ᱜᱟᱛᱮ ᱜᱮ, ᱟᱞᱮ ᱯᱮ ᱦᱚᱲ ᱫᱚ ᱜᱟᱛᱮ ᱜᱮ, ᱠᱞᱟᱥᱢᱮᱴ ᱠᱟᱱᱟᱞᱮ, ᱠᱚᱞᱮᱡᱽ ᱠᱞᱟᱥᱢᱮᱴ᱾ ᱡᱟᱦᱟᱸᱭᱟᱜ ᱜᱟᱹᱰᱤ ᱠᱟᱱᱟ, ᱜᱟᱹᱰᱤ ᱢᱟᱹᱞᱤᱠ ᱫᱚ ᱥᱚᱨᱠᱟᱨᱤ ᱜᱚᱵᱷᱢᱮᱱᱴ ᱪᱟᱹᱠᱨᱤ ᱵᱟᱞᱟ ᱠᱟᱱᱟᱭ, ᱩᱲᱤᱥᱥᱟ ᱜᱚᱵᱷ ᱨᱤᱱᱤᱡ ᱦᱟᱸᱜ ᱢᱤᱫᱴᱟᱝ ᱥᱟᱨᱵᱷᱤᱥ ᱦᱳᱞᱰᱟᱨ ᱠᱟᱱᱟᱭ᱾ ᱥᱟᱨᱵᱷᱤᱥ ᱦᱳᱞᱰᱟᱨ ᱠᱟᱱᱟᱭ᱾ ᱟᱪᱪᱷᱟ, ᱡᱟᱦᱟᱸᱭ ᱮᱠᱥᱤᱰᱮᱱᱴ ᱠᱟᱜᱼᱟᱭ ᱩᱱᱤ ᱦᱚᱸ ᱜᱟᱛᱮ ᱠᱚᱲᱟ, ᱟᱨ ᱤᱱᱟᱹ ᱯᱚᱨᱮ ᱤᱧ ᱦᱚᱸ ᱦᱟᱸᱜ ᱜᱟᱛᱮ ᱠᱚᱲᱟ᱾ ᱟᱞᱮ ᱯᱮ ᱦᱚᱲ ᱜᱟᱛᱮ ᱠᱚᱲᱟ, ᱚᱱᱟ ᱵᱷᱤᱛᱤᱨ ᱠᱷᱚᱱ ᱜᱟᱹᱰᱤ ᱢᱟᱹᱞᱤᱠ ᱫᱚ ᱦᱟᱸᱜ ᱮ ᱪᱟᱹᱠᱨᱤ ᱠᱟᱜ ᱛᱟᱞᱮᱭᱟ᱾ ᱪᱟᱹᱠᱨᱤ ᱠᱟᱜᱼᱟ᱾ ᱡᱚᱠᱷᱚᱱᱮ ᱮᱠᱥᱤᱰᱮᱱᱴ ᱟᱠᱟᱱᱟᱭ ᱢᱤᱫᱴᱟᱝ ᱜᱟᱛᱮ ᱠᱚᱲᱟ ᱡᱟᱦᱟᱸᱭ ᱜᱟᱹᱰᱤ ᱤᱫᱤ ᱞᱮᱜᱼᱟᱭ, ᱛᱚ ᱤᱱᱟᱹ ᱚᱠᱛᱚ ᱨᱮ ᱱᱟᱹᱠᱤᱱ ᱜᱟᱛᱮ ᱠᱚᱲᱟ ᱚᱸᱰᱮ ᱥᱮᱴᱮᱨᱚᱜ ᱠᱟᱛᱷᱟ ᱥᱮ ᱵᱟᱝ? ᱱᱤᱦᱟᱹᱛᱤ᱾ ᱥᱮᱴᱮᱨᱚᱜ ᱠᱟᱛᱷᱟ᱾ ᱱᱤᱦᱟᱹᱛᱤ᱾ ᱟᱪᱪᱷᱟ, ᱦᱚᱥᱯᱤᱴᱟᱞ ᱠᱚ ᱤᱫᱤ ᱠᱟᱛᱷᱟ ᱥᱮ ᱵᱟᱝ? ᱱᱤᱦᱟᱹᱛᱤ ᱤᱫᱤ ᱠᱟᱛᱷᱟ᱾ ᱤᱫᱤ ᱠᱟᱛᱷᱟ᱾ ᱯᱩᱭᱥᱟᱹ ᱡᱚᱠᱷᱚᱱ ᱱᱚᱣᱟ 30,000 ᱵᱤᱞ ᱟᱠᱟᱱᱟ, ᱚᱱᱟ ᱦᱚᱸ ᱢᱮᱥᱟ ᱠᱟᱛᱮ ᱮᱢ ᱠᱟᱛᱷᱟ ᱥᱮ ᱵᱟᱝ? ᱦᱚᱸ, ᱮᱢ ᱠᱟᱛᱷᱟ᱾ ᱮᱢ ᱠᱟᱛᱷᱟ᱾ ᱢᱮᱥᱟ ᱠᱟᱛᱮ ᱮᱢ ᱠᱟᱛᱷᱟ ᱢᱟ ᱴᱷᱤᱠ ᱜᱮᱭᱟ᱾ ᱢᱮᱱᱠᱷᱟᱱ ᱡᱟᱦᱟᱸᱭ ᱮᱠᱥᱤᱰᱮᱱᱴ ᱟᱠᱟᱫ, ᱩᱱᱤ ᱫᱚ ᱱᱤᱦᱟᱹᱛᱤ ᱡᱚᱛᱚ ᱯᱩᱭᱥᱟᱹ ᱜᱮ ᱮᱢᱚᱜ ᱠᱟᱛᱷᱟ᱾ ᱵᱟᱹᱲᱛᱤ᱾ ᱵᱟᱹᱲᱛᱤ ᱮᱢᱚᱜ ᱠᱟᱛᱷᱟ᱾ ᱱᱟᱹᱠᱤᱱ ᱫᱚ ᱜᱚᱲᱚ᱾ ᱱᱟᱹᱠᱤᱱ ᱫᱚ ᱜᱚᱲᱚ᱾ ᱜᱚᱲᱚ ᱥᱚᱯᱚᱦᱚᱫ ᱞᱮᱠᱟᱛᱮ ᱵᱟᱥ, ᱵᱟᱥ᱾ ᱡᱟᱦᱟᱸ ᱛᱤᱱᱟᱹᱜ ᱠᱤᱱ ᱫᱟᱲᱮᱭᱟᱜᱼᱟ ᱱᱩᱠᱤᱱ ᱫᱚ᱾ ᱢᱮᱱᱠᱷᱟᱱ ᱱᱚᱝᱠᱟ ᱟᱠᱟᱱᱟ ᱠᱟᱛᱷᱟ, ᱡᱟᱦᱟᱸ ᱛᱤᱥ ᱮᱠᱥᱤᱰᱮᱱᱴ ᱦᱩᱭᱱᱟ, ᱚᱸᱰᱮ ᱦᱚᱸ ᱤᱧ ᱜᱤᱧ ᱥᱮᱴᱮᱨ ᱟᱠᱟᱱᱟ, ᱤᱧ ᱜᱮ ᱩᱱᱤ ᱯᱮᱥᱮᱱᱴ ᱤᱫᱤ ᱠᱟᱛᱮᱫ ᱦᱚᱥᱯᱤᱴᱟᱞ ᱪᱟᱞᱟᱣ ᱦᱩᱭ ᱟᱠᱟᱱᱟ᱾ ᱦᱚᱥᱯᱤᱴᱟᱞ ᱨᱮᱱᱟᱜ ᱡᱚᱛᱚᱱᱟᱜ ᱫᱟᱭᱤᱛᱛᱚ ᱤᱧ ᱜᱤᱧ ᱵᱚᱦᱚᱱ ᱠᱟᱜᱼᱟ᱾ ᱚᱲᱟᱜ ᱠᱷᱚᱡ ᱟᱨᱦᱚᱸ ᱜᱟᱹᱰᱤ ᱨᱮ ᱞᱟᱫᱮ ᱠᱟᱛᱮᱫ ᱟᱨᱦᱚᱸ ᱦᱚᱥᱯᱤᱴᱟᱞ ᱤᱫᱤ ᱟᱠᱟᱱᱟ᱾ ᱡᱟᱸᱜᱟ ᱠᱚ ᱮᱠᱥᱨᱮ ᱦᱩᱭ ᱟᱠᱟᱱᱟ, ᱵᱩᱡᱷᱟᱹᱣ ᱥᱮ? ᱟᱪᱪᱷᱟ᱾ ᱮᱠᱥᱨᱮ ᱠᱟᱛᱮᱫ ᱡᱟᱸᱜᱟ ᱠᱚ ᱧᱮᱞ ᱦᱩᱭᱱᱟ, ᱤᱭᱟᱹ ᱠᱚ ᱨᱟᱹᱯᱩᱫ ᱟᱠᱟᱱᱟ ᱥᱮ ᱵᱟᱝᱟ, ᱦᱟᱰᱚ ᱠᱚ ᱟᱵᱚ ᱡᱟᱝ ᱠᱚ ᱨᱟᱹᱯᱩᱫ ᱟᱠᱟᱱᱟ ᱥᱮ ᱵᱟᱝ, ᱚᱱᱟ ᱠᱚᱨᱮᱱᱟᱜ ᱫᱟᱭᱤᱛᱛᱚ ᱦᱚᱸ ᱵᱚᱦᱚᱱ ᱦᱩᱭᱱᱟ᱾ ᱤᱱᱟᱹ ᱛᱟᱭᱚᱢ ᱩᱱᱤ ᱯᱩᱨᱟᱹ ᱴᱷᱤᱠ ᱴᱷᱟᱠ ᱦᱩᱭᱱᱟ, ᱯᱚᱡᱤᱥᱚᱱ ᱛᱮ ᱦᱮᱡ ᱦᱩᱭᱱᱟ᱾ ᱦᱮᱡ ᱦᱩᱭᱱᱟ᱾ ᱴᱷᱤᱠ ᱴᱷᱟᱠ ᱫᱷᱟᱹᱵᱤᱡ ᱤᱧ ᱮᱠᱞᱟ ᱛᱮ ᱯᱩᱨᱟᱹ ᱜᱚᱴᱟ ᱫᱟᱹᱲ ᱦᱩᱭ ᱟᱠᱟᱱᱟ᱾ ᱮᱠᱞᱟ ᱢᱟᱱᱮ ᱪᱮᱫ? ᱴᱟᱠᱟ ᱯᱩᱭᱥᱟᱹ ᱨᱮᱫᱚ ᱮᱠᱞᱟ ᱜᱤᱧ, ᱪᱤᱞᱤ ᱦᱚᱸ ᱵᱟᱠᱚ ᱜᱚᱲᱚ ᱠᱟᱣᱫᱤᱧᱟ, ᱴᱟᱠᱟ ᱯᱩᱭᱥᱟᱹ ᱨᱮᱫᱚ ᱮᱠᱞᱟ ᱜᱮ᱾ ᱤᱱᱟᱹ ᱛᱟᱭᱚᱢ ᱡᱟᱦᱟᱸᱭ ᱡᱮ ᱱᱩᱠᱩ ᱠᱚᱠᱚ ᱛᱟᱦᱮᱱ ᱫᱚ ᱟᱨ ᱵᱟᱫ ᱵᱟᱹᱠᱤ ᱜᱟᱛᱮ ᱜᱤᱫᱽᱨᱟᱹ ᱠᱚ, ᱜᱟᱛᱮ ᱜᱤᱫᱽᱨᱟᱹ ᱠᱚ᱾ ᱩᱱᱠᱩ ᱠᱚᱫᱚ ᱚᱱᱟ ᱠᱮᱥ ᱨᱮᱫᱚ ᱵᱟᱠᱚ ᱢᱮᱥᱟ ᱟᱠᱟᱱᱟ, ᱵᱟᱠᱚ ᱢᱮᱥᱟ ᱟᱠᱟᱱᱟ᱾ ᱚᱱᱟ ᱠᱷᱟᱹᱛᱤᱨ ᱡᱚᱠᱷᱚᱱ ᱵᱤᱞ ᱦᱚᱸ ᱦᱮᱡ ᱟᱠᱟᱱᱟ 30,000, ᱡᱮ ᱦᱟᱹᱱᱤ ᱟᱫᱷᱟᱭ ᱮᱢᱚᱜᱼᱟᱭ, ᱱᱟᱹᱭ ᱟᱫᱷᱟᱭ ᱮᱢᱚᱜᱼᱟᱭ, ᱥᱮ ᱢᱮᱥᱟᱛᱮ ᱚᱱᱟ ᱯᱨᱚᱵᱞᱮᱢ ᱵᱚᱱ ᱥᱚᱞᱵᱷᱟ, ᱚᱱᱟ ᱨᱮᱦᱚᱸ ᱠᱚ ᱮᱠᱞᱟ ᱠᱟᱹᱫᱤᱧᱟ, ᱤᱧ ᱮᱠᱞᱟ ᱜᱤᱧ ᱮᱢᱚᱜ ᱠᱟᱱᱟ᱾ ᱵᱩᱡᱷᱟᱹᱣ ᱥᱮ? ᱛᱚ ᱫᱩᱠ ᱵᱩᱡᱷᱟᱹᱜᱼᱟ ᱥᱮ ᱵᱟᱝ? ᱱᱤᱦᱟᱹᱛᱤ᱾ ᱵᱩᱡᱷᱟᱹᱜᱼᱟ᱾ ᱫᱩᱠ ᱵᱩᱡᱷᱟᱹᱜᱼᱟ᱾ ᱱᱤᱦᱟᱹᱛᱤ᱾ ᱛᱚ ᱯᱩᱨᱟᱹᱧ ᱮᱠᱞᱟ ᱟᱠᱟᱱᱟ ᱯᱩᱭᱥᱟᱹ ᱮᱢ ᱵᱟᱠᱷᱨᱟ᱾ ᱢᱩᱪᱟᱹᱫ ᱨᱮ ᱵᱟᱝ ᱵᱟᱝ ᱛᱮ ᱩᱫᱷᱟᱹᱨ ᱠᱟᱛᱮᱫ, ᱜᱟᱛᱮ ᱜᱤᱫᱽᱨᱟᱹ ᱠᱚ ᱩᱫᱷᱟᱹᱨ ᱠᱟᱛᱮᱫ, ᱤᱧ ᱴᱷᱮᱡ ᱵᱟᱝ ᱛᱟᱦᱮᱸ ᱠᱟᱱᱟ, ᱪᱤᱠᱟᱹᱛᱮ ᱛᱤᱱᱟᱹᱜ ᱴᱟᱠᱟ ᱦᱤᱡᱩᱜᱼᱟ? ᱱᱚᱛᱮ ᱦᱚᱸ ᱜᱟᱹᱰᱤ ᱤᱱᱥᱴᱚᱞᱢᱮᱱᱴ ᱦᱮᱱᱟᱜ ᱟᱠᱟᱫᱼᱟ᱾ ᱢᱮᱱᱟᱜ ᱟᱠᱟᱫᱼᱟ᱾ ᱵᱟᱨᱭᱟ ᱵᱟᱨᱭᱟ ᱜᱟᱹᱰᱤ ᱤᱱᱥᱴᱚᱞᱢᱮᱱᱴ, ᱵᱟᱭᱤᱠ ᱦᱮᱱᱟᱜᱼᱟ, ᱠᱟᱨ ᱢᱮᱱᱟᱜᱼᱟ᱾ ᱛᱚ ᱚᱱᱟ ᱨᱮᱱᱟᱜ ᱤᱱᱥᱴᱚᱞᱢᱮᱱᱴ ᱵᱷᱚᱨᱟᱣ ᱛᱮᱜᱮ ᱤᱧ ᱫᱚ ᱢᱮᱱᱴᱮᱱᱚᱜ ᱠᱟᱹᱱᱟᱹᱧ, ᱮᱠᱥᱴᱨᱟ ᱯᱩᱭᱥᱟᱹ ᱫᱚ ᱵᱟᱝ ᱥᱮᱵᱷᱤᱝᱚᱜ ᱠᱟᱱᱟ᱾ ᱵᱟᱝ ᱥᱮᱵᱷᱤᱝᱚᱜ᱾ ᱚᱱᱟ ᱠᱮᱥ ᱨᱮ ᱡᱩᱫᱤ ᱱᱚᱝᱠᱟᱱᱟᱜ ᱯᱨᱚᱵᱞᱮᱢ ᱦᱤᱡᱩᱜᱼᱟ ᱟᱯᱱᱟᱨ ᱴᱷᱮᱱ, ᱛᱚ ᱢᱮᱱᱮᱡᱟᱢ ᱪᱤᱠᱟᱹᱛᱮ? ᱚᱱᱟ ᱠᱷᱟᱹᱛᱤᱨ ᱵᱟᱝ ᱵᱟᱝ ᱛᱮ ᱩᱫᱷᱟᱹᱨ ᱠᱟᱛᱮᱫ, ᱵᱟᱦᱨᱮ ᱠᱚᱨᱮ ᱠᱚᱲᱟ ᱠᱚᱠᱚ ᱠᱟᱹᱢᱤᱭᱮᱫᱼᱟ, ᱩᱱᱠᱩ ᱠᱚ ᱩᱫᱷᱟᱹᱨ ᱠᱟᱛᱮᱫ 22,000 ᱴᱟᱠᱟ ᱤᱧ ᱱᱤᱡᱮ ᱛᱤᱧ ᱰᱤᱯᱚᱡᱤᱴ ᱠᱟᱜᱼᱟ, 22,000 ᱴᱟᱠᱟ᱾ ᱜᱮᱨᱮᱡᱽ ᱨᱮ ᱱᱟᱦᱟᱜ᱾ ᱜᱮᱨᱮᱡᱽ ᱨᱮ᱾ ᱢᱟᱱᱮ ᱱᱚᱣᱟ ᱫᱚ ᱠᱚᱢ ᱟᱢᱟᱣᱩᱱᱴ ᱫᱚ ᱵᱟᱝ ᱠᱟᱱᱟ᱾ ᱢᱟᱱᱮ ᱚᱱᱟ 22,000 ᱨᱮᱱᱟᱜ ᱫᱚ ᱨᱤᱴᱟᱨᱱ ᱫᱚ ᱦᱟᱸᱜ ᱤᱧ ᱫᱚ ᱵᱟᱹᱧ ᱵᱷᱟᱹᱵᱤ ᱠᱟᱜᱼᱟ ᱡᱮ ᱨᱤᱴᱟᱨᱱ ᱦᱤᱡᱩᱜᱼᱟ᱾ ᱚᱱᱟ ᱫᱚ ᱫᱟᱱ ᱜᱤᱰᱤ᱾ ᱫᱟᱱ ᱜᱤᱰᱤ᱾ ᱡᱮ ᱜᱟᱛᱮ ᱵᱟᱠᱷᱨᱟᱧ ᱫᱟᱱ ᱜᱤᱰᱤ ᱠᱮᱜᱼᱟ 22,000 ᱴᱟᱠᱟ᱾ ᱟᱨ 8,000 ᱴᱟᱠᱟ ᱱᱚᱣᱟ ᱮᱢ ᱦᱚᱸ ᱠᱩᱸᱛ ᱠᱩᱸᱛ᱾ ᱱᱚᱣᱟ ᱦᱚᱸ ᱵᱟᱠᱚ ᱮᱢᱚᱜ ᱠᱟᱱᱟ᱾ ᱚᱠᱚᱭ ᱜᱟᱛᱮ ᱦᱚᱸ ᱵᱟᱠᱚ ᱜᱚᱲᱚ ᱥᱚᱯᱚᱦᱚᱫᱚᱜ ᱠᱟᱱᱟ᱾ ᱚᱠᱚᱭ ᱜᱚᱲᱚ ᱥᱚᱯᱚᱦᱚᱫ ᱜᱮ ᱵᱟᱠᱚ ᱮᱢᱚᱜ ᱠᱟᱱᱟ᱾ ᱵᱟᱠᱚ ᱮᱢᱚᱜ ᱠᱟᱱᱟ᱾ ᱢᱩᱪᱟᱹᱫ ᱨᱮ ᱵᱟᱝ ᱵᱟᱝ ᱛᱮ ᱟᱹᱰᱤ ᱜᱟᱱ ᱪᱮᱫ ᱪᱚᱝ ᱱᱟᱥᱮᱱᱟᱜ ᱩᱭᱦᱟᱹᱨ ᱵᱟᱲᱟ ᱠᱟᱛᱮᱫ, ᱩᱭᱦᱟᱹᱨ ᱢᱟ ᱵᱟᱝᱟ, ᱚᱱᱟ ᱠᱚᱭ ᱟᱛᱮᱫ᱾ ᱠᱚᱭ ᱟᱛᱮᱫ᱾ ᱠᱚᱭᱮᱱ ᱛᱟᱭᱚᱢ ᱠᱷᱩᱵ ᱠᱚᱥᱴᱚ ᱛᱮ ᱩᱱᱤ ᱡᱟᱦᱟᱸᱭ ᱮᱠᱥᱤᱰᱮᱱᱴ ᱞᱮᱫ, ᱩᱱᱤ 5,000 ᱴᱟᱠᱟᱭ ᱮᱢ ᱮᱱᱟ᱾ ᱮᱢ ᱟᱠᱟᱫᱼᱟ᱾ 5,000 ᱴᱟᱠᱟᱭ ᱮᱢ ᱟᱠᱟᱫᱼᱟ᱾ 5,000 ᱴᱟᱠᱟᱭ ᱮᱢ ᱟᱠᱟᱱᱟ, ᱚᱱᱟ ᱫᱚ ᱠᱚᱭ ᱟᱛᱮᱫ᱾ ᱱᱤᱡᱮᱨ ᱥᱮᱱ ᱛᱮᱫᱚ ᱵᱟᱝᱟ, ᱠᱚᱭ ᱦᱩᱭᱱᱟ ᱡᱮ ᱮᱢᱚᱜ ᱢᱮ᱾ ᱮᱢᱚᱜ ᱢᱮ᱾ ᱤᱧᱤᱧ ᱠᱚᱭ ᱠᱟᱫᱮᱭᱟ ᱠᱷᱩᱫ, ᱮᱢᱚᱜ ᱢᱮ᱾ 5,000 ᱴᱟᱠᱟᱭ ᱮᱢ ᱮᱱᱟ, ᱤᱧ ᱱᱤᱡᱮ 22,000 ᱴᱟᱠᱟᱧ ᱮᱢ ᱠᱟᱜᱼᱟ᱾ ᱴᱳᱴᱟᱞ ᱦᱩᱭᱱᱟ 27,000 ᱴᱟᱠᱟ᱾ 27,000 ᱴᱟᱠᱟ᱾ ᱩᱱᱤ ᱡᱚ ᱜᱟᱹᱰᱤ ᱢᱟᱹᱞᱤᱠ ᱚᱠᱚᱭ ᱡᱮ ᱟᱹᱞᱤᱧᱤᱡ ᱡᱚᱴᱟᱣ, ᱩᱱᱤ ᱦᱚᱸ ᱯᱩᱨᱟᱹ ᱤᱱᱴᱤᱢᱮᱴ ᱜᱟᱛᱮ ᱜᱮ ᱦᱟᱸᱜ᱾ ᱦᱳᱭ, ᱯᱩᱨᱟᱹ ᱠᱞᱳᱡᱽ ᱯᱷᱨᱮᱱᱰ ᱜᱮ᱾ ᱩᱱᱤ ᱫᱚ ᱱᱚᱰᱮ ᱫᱚ 1 ᱴᱟᱠᱟ ᱦᱚᱸ ᱵᱟᱭ ᱠᱷᱚᱨᱪᱚᱭᱮᱜᱼᱟ, ᱞᱟᱹᱭ ᱦᱚᱸ ᱵᱟᱭ ᱞᱟᱹᱭᱮᱜᱼᱟ᱾ ᱩᱱᱤ ᱩᱞᱴᱟᱹ ᱟᱹᱞᱤᱧ ᱯᱨᱮᱥᱚᱨᱮ ᱮᱢᱟᱞᱤᱧ ᱠᱟᱱᱟᱭ ᱡᱮ ᱜᱟᱹᱰᱤ ᱞᱚᱜᱚᱱ ᱟᱹᱜᱩᱭ ᱵᱤᱱ ᱡᱟᱦᱟᱸ ᱞᱮᱠᱟ ᱨᱮᱜᱮ, ᱤᱧ ᱜᱟᱹᱰᱤ ᱛᱤᱧ ᱫᱚᱨᱠᱟᱨ, ᱪᱮᱫᱟᱜ ᱯᱮ ᱮᱠᱥᱤᱰᱮᱱᱴ ᱠᱟᱜ ᱛᱤᱧᱟ? ᱛᱚᱵᱮ ᱫᱚ ᱩᱱᱤ ᱫᱚ ᱚᱠᱟ ᱞᱮᱠᱟᱱ ᱡᱚᱴᱟᱣ? ᱥᱟᱨᱛᱷᱚᱯᱚᱨ᱾ ᱥᱟᱨᱛᱷᱚᱯᱚᱨ ᱡᱚᱴᱟᱣ ᱠᱟᱱᱟᱭ ᱥᱮ ᱵᱟᱝᱟ? ᱛᱚ ᱩᱱᱤ ᱦᱮᱞᱯ ᱠᱟᱛᱷᱟ ᱟᱨ ᱵᱟᱠᱷᱟᱡ ᱢᱮᱥᱟ ᱠᱟᱛᱮ ᱯᱨᱚᱵᱞᱮᱢ ᱥᱚᱞᱵᱷ ᱠᱟᱛᱷᱟ᱾ ᱥᱚᱞᱵᱷ ᱠᱟᱛᱷᱟ᱾ ᱢᱮᱱᱠᱷᱟᱱ ᱱᱚᱰᱮ ᱢᱟ ᱯᱨᱚᱵᱞᱮᱢ ᱢᱟ ᱤᱧ ᱮᱠᱞᱟ ᱜᱤᱧ ᱥᱚᱞᱵᱷ ᱮᱜᱼᱟ, ᱡᱟᱦᱟᱸᱭ ᱦᱚᱦᱚ ᱠᱟᱜᱼᱟᱭ ᱩᱱᱤ ᱜᱮ ᱦᱟᱸᱜ ᱯᱨᱚᱵᱞᱮᱢ ᱫᱚᱭ ᱥᱚᱞᱵᱷ ᱮᱜᱼᱟ᱾ ᱪᱤᱞᱤ ᱦᱚᱸ ᱥᱩᱨ ᱵᱟᱠᱚ ᱵᱷᱤᱲᱟᱹᱜ ᱠᱟᱱᱟ᱾ ᱛᱚᱵᱮ ᱫᱚ ᱵᱷᱩᱞ ᱫᱚ ᱚᱠᱚᱭᱟᱜ? ᱢᱟ ᱞᱟᱹᱭ ᱯᱮ, ᱱᱚᱜᱼᱚᱭ ᱱᱚᱣᱟ ᱜᱮ ᱟᱞᱮᱭᱟᱜ ᱠᱚᱥᱪᱮᱱ ᱫᱚ᱾ ᱵᱷᱩᱞ ᱫᱚ ᱚᱠᱚᱭᱟᱜ? ᱤᱧ ᱱᱤᱡᱮ ᱯᱨᱚᱵᱞᱮᱢ ᱦᱚᱦᱚ ᱠᱟᱛᱮ ᱩᱱ ᱢᱟᱨᱟᱝ ᱤᱧ ᱵᱷᱩᱞ ᱠᱮᱜᱼᱟ, ᱤᱧ ᱜᱮᱠᱚ ᱯᱨᱮᱥᱚᱨᱤᱧ ᱠᱟᱱᱟ, ᱤᱧ ᱜᱮ ᱡᱷᱚᱛᱚᱱᱟᱜ, ᱤᱧ ᱜᱮ ᱱᱤᱛᱚᱜ ᱫᱷᱟᱹᱵᱤᱡ ᱛᱮ 22,000 ᱴᱟᱠᱟᱧ ᱰᱤᱯᱚᱡᱤᱴ ᱦᱩᱭ ᱠᱮᱜᱼᱟ, ᱢᱮᱱᱠᱷᱟᱱ ᱚᱠᱚᱭ ᱦᱚᱸ ᱵᱟᱠᱚ ᱜᱚᱲᱚᱣᱟᱹᱧ ᱠᱟᱱᱟ᱾ ᱠᱷᱩᱵ ᱠᱚᱭ ᱠᱟᱛᱮ 5,000 ᱴᱟᱠᱟ ᱮᱠᱥᱤᱰᱮᱱᱴ ᱦᱚᱲᱮ ᱮᱢ ᱮᱱᱟᱭ, ᱢᱮᱱᱠᱷᱟᱱ ᱦᱟᱹᱱᱤ ᱜᱟᱛᱮ ᱚᱠᱚᱭ ᱡᱚ ᱢᱟᱹᱞᱤᱠ ᱠᱟᱱᱟᱭ ᱡᱟᱦᱟᱸᱭᱟᱜ ᱜᱟᱹᱰᱤ, ᱩᱱᱤ ᱫᱚ ᱚᱱᱟ ᱜᱟᱹᱰᱤ ᱧᱮᱧᱮᱞ ᱦᱚᱸ ᱵᱟᱭ ᱦᱤᱡᱩᱜ ᱠᱟᱱᱟ, ᱵᱮᱱᱟᱣᱮᱱᱟ ᱥᱮ ᱵᱟᱝᱟ, ᱟᱢ ᱜᱟᱹᱰᱤ ᱟᱹᱜᱩᱣᱟᱹᱧ ᱢᱮ, ᱩᱱᱤ ᱤᱧ ᱜᱮ ᱯᱨᱮᱥᱚᱨᱤᱧ ᱠᱟᱱᱟᱭ, ᱟᱢᱮᱢ ᱦᱚᱦᱚ ᱠᱟᱣᱫᱮᱭᱟ, ᱟᱢ ᱜᱮ ᱜᱟᱹᱰᱤ ᱨᱤᱴᱟᱨᱱ ᱠᱟᱛᱮ ᱟᱹᱜᱩᱣᱟᱹᱧ ᱢᱮ, ᱵᱮᱥ ᱜᱟᱹᱰᱤ ᱨᱤᱯᱮᱭᱟᱨᱤᱝ ᱠᱟᱛᱮ᱾ ᱛᱚᱵᱮ ᱱᱚᱣᱟ ᱫᱚ ᱛᱤᱱᱟᱹᱜ ᱴᱷᱤᱠᱮ ᱠᱟᱹᱢᱤᱭᱮᱫᱼᱟᱭ ᱩᱱᱤ ᱢᱟᱹᱞᱤᱠ? ᱤᱧ ᱡᱮ ᱯᱨᱮᱥᱚᱨᱤᱧ ᱠᱟᱱ ᱫᱚᱭ ᱜᱟᱹᱰᱤ ᱟᱹᱜᱩ, ᱱᱚᱜᱼᱚᱭ ᱱᱚᱣᱟ ᱜᱮ ᱵᱤᱪᱟᱹᱨ ᱛᱟᱵᱚᱱ ᱯᱮ᱾ ᱱᱚᱣᱟ ᱠᱤ ᱩᱪᱤᱛ? ᱤᱧ ᱢᱮᱱ ᱠᱟᱛᱷᱟ ᱥᱮ ᱮᱠᱥᱤᱰᱮᱱᱴ ᱦᱚᱲ ᱢᱮᱱ ᱠᱟᱛᱷᱟ ᱥᱮ ᱵᱷᱩᱞ ᱫᱚ ᱚᱠᱚᱭᱟᱜ? ᱱᱚᱜᱼᱚᱭ ᱱᱚᱣᱟ ᱜᱮ ᱠᱚᱱᱯᱷᱤᱭᱩᱡᱚᱱ ᱫᱚ᱾ ᱢᱮᱱᱠᱷᱟᱱ ᱱᱤᱱᱟᱹᱜ ᱥᱟᱹᱨᱤ ᱠᱟᱛᱷᱟ ᱠᱟᱱᱟ, 22,000 ᱴᱟᱠᱟᱧ ᱰᱤᱯᱚᱡᱤᱴ ᱠᱟᱜᱼᱟ, ᱮᱠᱥᱤᱰᱮᱱᱴ ᱦᱚᱲ 5,000 ᱮ ᱰᱤᱯᱚᱡᱤᱴ ᱠᱟᱜᱼᱟᱭ, ᱩᱱᱤ ᱜᱟᱹᱰᱤ ᱢᱟᱹᱞᱤᱠ ᱫᱚ ᱪᱮᱫ ᱦᱚᱸ ᱵᱟᱭ ᱰᱤᱯᱚᱡᱤᱴ ᱠᱟᱜᱼᱟᱭ᱾ ᱟᱨ ᱡᱚ ᱵᱟᱫ ᱵᱟᱹᱠᱤ ᱯᱩᱭᱥᱟᱹ ᱚᱠᱚᱭᱮ ᱮᱢᱚᱜᱼᱟᱭ, ᱥᱮ ᱱᱚᱰᱮ 50-50 ᱮᱢ ᱞᱮᱠᱷᱟᱱ ᱜᱟᱱ ᱠᱚᱜᱼᱟ, ᱥᱮ ᱤᱧ ᱫᱚ ᱯᱩᱭᱥᱟᱹ ᱜᱮ ᱴᱳᱴᱟᱞ ᱵᱟᱝ ᱮᱢ ᱞᱮᱠᱷᱟᱱ ᱜᱟᱱ ᱠᱚᱜᱼᱟ? ᱤᱧ ᱢᱟ ᱵᱮᱲᱮ ᱵᱮᱲᱮᱧ ᱵᱷᱟᱹᱵᱤᱭᱮᱫᱼᱟ, ᱱᱚᱣᱟ ᱯᱩᱭᱥᱟᱹ ᱢᱟ ᱵᱮᱠᱟᱨ ᱛᱤᱧ ᱮᱢᱮᱫ ᱨᱮᱦᱚᱸᱧ, ᱢᱟᱱᱮ ᱜᱮᱸᱰᱮᱧ ᱠᱟᱱ ᱞᱮᱠᱟ ᱠᱚᱦᱚᱸᱧ ᱵᱩᱡᱷᱟᱹᱣᱮᱫᱼᱟ᱾ ᱜᱟᱛᱮ ᱦᱤᱥᱟᱹᱵ ᱛᱮ ᱱᱚᱝᱠᱟ ᱜᱚᱲᱚ ᱥᱚᱯᱚᱦᱚᱫ ᱛᱮ ᱮᱢ, ᱜᱟᱛᱮ ᱦᱤᱥᱟᱹᱵ ᱛᱮ ᱢᱮᱱᱛᱮ ᱛᱮ ᱟᱢ ᱦᱚᱴᱚᱜ ᱞᱤᱸᱵᱩᱱ ᱟᱛᱮᱱ ᱯᱩᱭᱥᱟᱹᱢ ᱮᱢᱚᱜᱼᱟ? ᱚᱱᱠᱟ ᱠᱟᱛᱷᱟ ᱢᱟ ᱵᱟᱝᱟ ᱦᱩᱱᱟᱹᱝ᱾ ᱡᱟᱦᱟᱸ ᱛᱤᱱᱟᱹᱜ ᱥᱚᱢᱵᱚᱲ᱾ ᱚᱱᱮ ᱡᱮ ᱩᱫᱷᱟᱹᱨ ᱵᱮᱝᱜᱟᱞᱳᱨ ᱠᱷᱚᱱ ᱡᱟᱦᱟᱸᱭ ᱠᱚᱲᱟ ᱜᱤᱧ ᱠᱚᱭ ᱠᱟᱜ ᱠᱚᱣᱟ, ᱫᱷᱚᱨᱟ ᱡᱚ ᱩᱫᱷᱟᱹᱨ ᱦᱟᱸᱜ ᱵᱟᱦᱨᱮ ᱫᱤᱥᱚᱢ ᱠᱚᱲᱟ, ᱚᱱᱟ ᱯᱩᱭᱥᱟᱹ ᱤᱧ ᱟᱨᱦᱚᱸ ᱱᱤᱛᱚᱜ ᱨᱤᱴᱟᱨᱱ ᱦᱩᱭᱟᱹᱧᱟ᱾ ᱩᱱᱠᱩᱢ ᱠᱚᱭ ᱟᱠᱟᱫ ᱠᱚᱣᱟ ᱢᱟᱱᱮ ᱚᱱᱟ ᱫᱚ ᱨᱤᱴᱟᱨᱱ ᱦᱩᱭᱟᱹᱧᱟ, ᱢᱮᱱᱠᱷᱟᱱ ᱱᱟᱣᱟ ᱯᱩᱭᱥᱟᱹ ᱫᱚ ᱦᱟᱸᱜ ᱱᱚᱝᱠᱟ ᱜᱮ ᱫᱟᱱ ᱜᱤᱰᱤ᱾ ᱱᱚᱣᱟ ᱫᱚ ᱪᱟᱞᱟᱣᱮᱱᱟ, ᱫᱟᱜ ᱨᱮ ᱵᱚᱦᱮᱞ ᱞᱮᱱᱟ ᱱᱟᱦᱟᱜ᱾ ᱛᱚ ᱚᱱᱮ ᱚᱱᱟ ᱵᱷᱩᱞ ᱜᱮ ᱦᱟᱸᱜ ᱵᱟᱹᱧ ᱴᱷᱤᱠᱟᱹ ᱫᱟᱲᱮᱭᱟᱜ ᱠᱟᱱᱟ᱾ ᱧᱮᱞ ᱛᱟᱵᱚᱱ ᱯᱮ, ᱱᱚᱣᱟ ᱪᱮᱛᱟᱱ ᱨᱮ ᱠᱤᱪᱷᱩ ᱠᱚᱢᱮᱱᱴ ᱛᱟᱵᱚᱱ ᱯᱮ᱾ ᱟᱨ ᱤᱧ ᱵᱮᱥᱟᱜ ᱤᱧ ᱠᱟᱹᱢᱤ ᱠᱟᱜᱼᱟ ᱥᱮ ᱵᱟᱝᱟ, ᱚᱱᱟ ᱦᱚᱸ ᱠᱚᱢᱮᱱᱴ ᱛᱟᱵᱚᱱ ᱯᱮ᱾ ᱠᱚᱢᱮᱱᱴ ᱯᱮ᱾ 22,000 ᱴᱟᱠᱟ ᱮᱢ ᱠᱟᱛᱮ ᱵᱮᱥ ᱤᱧ ᱠᱟᱹᱢᱤ ᱠᱟᱜᱼᱟ ᱥᱮ ᱵᱟᱝᱟ? ᱟᱨ ᱨᱮᱥᱴ ᱯᱩᱭᱥᱟᱹ ᱫᱚ ᱤᱧ ᱜᱤᱧ ᱮᱢᱚᱜᱼᱟ ᱥᱮ ᱩᱱᱤ ᱮᱠᱥᱤᱰᱮᱱᱴ ᱦᱚᱲᱮ ᱮᱢᱚᱜᱼᱟᱭ ᱥᱮ ᱜᱟᱹᱰᱤ ᱢᱟᱹᱞᱤᱠᱮ ᱮᱢᱚᱜᱼᱟᱭ? ᱟᱨᱦᱚᱸ ᱢᱤᱫ ᱠᱟᱛᱷᱟ, ᱚᱱᱟ ᱜᱟᱹᱰᱤ ᱨᱮ ᱤᱱᱥᱩᱨᱮᱱᱥ ᱦᱚᱸ ᱵᱟᱹᱱᱩᱜᱼᱟ᱾ ᱩᱱᱤ ᱜᱟᱹᱰᱤ ᱢᱟᱹᱞᱤᱠ ᱜᱚᱵᱷᱢᱮᱱᱴ ᱮ ᱪᱟᱹᱠᱨᱤ ᱠᱟᱜᱼᱟᱭ, ᱥᱚᱨᱠᱟᱨᱤ ᱪᱟᱹᱠᱨᱤ ᱦᱚᱲ ᱠᱟᱱᱟᱭ, ᱢᱮᱱᱠᱷᱟᱱ ᱜᱟᱹᱰᱤ ᱫᱚ ᱵᱟᱭ ᱤᱱᱥᱩᱨᱮᱱᱥ ᱠᱟᱜᱼᱟ᱾ ᱜᱟᱹᱰᱤ ᱫᱚ ᱵᱟᱭ ᱤᱱᱥᱩᱨᱮᱱᱥ ᱠᱟᱜᱼᱟᱭ, third party insurance. First party insurance ᱫᱚ ᱵᱟᱝ, ᱛᱷᱟᱨᱰ ᱯᱟᱨᱴᱤ ᱤᱱᱥᱩᱨᱮᱱᱥ ᱨᱮᱫᱚ ᱜᱟᱹᱰᱤ ᱡᱩᱫᱤ ᱰᱮᱢᱮᱡᱚᱜᱼᱟ, ᱨᱟᱹᱯᱩᱫᱚᱜᱼᱟ, ᱚᱱᱟ ᱫᱚ ᱵᱟᱠᱚ ᱨᱤᱯᱮᱭᱟᱨᱤᱝᱟ᱾ ᱵᱟᱠᱚ ᱨᱤᱯᱮᱭᱟᱨᱤᱝᱟ᱾ ᱵᱩᱡᱷᱟᱹᱣ, ᱨᱤᱯᱮᱭᱟᱨᱤᱝ ᱠᱷᱟᱱ ᱠᱚ ᱟᱢ ᱜᱮ ᱯᱩᱭᱥᱟᱹᱢ ᱮᱢᱚᱜᱼᱟ, ᱢᱟᱱᱮ ᱩᱱᱤ ᱤᱱᱥᱩᱨᱮᱱᱥ ᱵᱟᱞᱟ ᱫᱚ ᱵᱟᱭ ᱮᱢᱚᱜᱼᱟ᱾ ᱵᱟᱭ ᱮᱢᱚᱜᱼᱟ᱾ ᱩᱱᱤ ᱪᱟᱹᱠᱨᱤ ᱦᱚᱲ ᱠᱟᱛᱮ ᱦᱚᱸ ᱛᱷᱟᱨᱰ ᱯᱟᱨᱴᱤ ᱤᱱᱥᱩᱨᱮᱱᱥ ᱠᱟᱜᱼᱟᱭ, ᱪᱟᱞᱟᱠ ᱠᱟᱛᱮ ᱥᱮ ᱵᱚᱠᱟ ᱠᱟᱛᱮ, ᱚᱱᱟ ᱫᱚ ᱦᱟᱸᱜ ᱵᱟᱹᱧ ᱵᱟᱲᱟᱭᱟ᱾ ᱟᱨᱦᱚᱸ ᱱᱟᱛᱮ ᱫᱚ ᱩᱞᱴᱟᱹ ᱤᱧ ᱠᱚ ᱯᱨᱮᱥᱚᱨᱤᱧ ᱠᱟᱱᱟ, ᱜᱟᱹᱰᱤ ᱫᱮ, ᱜᱟᱹᱰᱤ ᱫᱮ, ᱜᱟᱹᱰᱤ ᱫᱮ᱾ ᱛᱚᱵᱮ ᱫᱚ ᱱᱚᱰᱮ ᱫᱚ ᱚᱠᱚᱭ ᱵᱷᱩᱞ ᱵᱚᱱ ᱠᱟᱹᱢᱤᱭᱮᱫᱼᱟ? ᱟᱯᱮ ᱜᱮ ᱵᱤᱪᱟᱹᱨ ᱛᱟᱵᱚᱱ ᱯᱮ᱾ ᱟᱨ ᱠᱚᱢᱮᱱᱴ ᱨᱮ ᱵᱟᱲᱟᱭ ᱠᱚᱢᱮᱱᱴ ᱨᱮ ᱵᱟᱰᱟᱭ ᱦᱚᱪᱚ ᱯᱮ᱾ ᱤᱧ ᱢᱟ ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱡᱷᱚᱛᱚ ᱦᱚᱲ ᱤᱧ ᱥᱮᱫ ᱠᱚ ᱩᱫᱩᱜᱮᱫ ᱠᱷᱟᱱ, ᱡᱷᱚᱛᱚ ᱦᱚᱲ ᱢᱟᱱᱮ ᱫᱚ ᱪᱮᱫ, ᱱᱩᱜᱼᱩ ᱱᱩᱠᱩ ᱢᱟᱹᱞᱤᱠᱮ ᱩᱫᱩᱜᱮᱜᱼᱟᱭ ᱟᱨ ᱮᱠᱥᱤᱰᱮᱱᱴ ᱦᱚᱲᱮ ᱩᱫᱩᱜᱮᱜᱼᱟᱭ᱾ ᱛᱚ ᱚᱱᱟ ᱠᱷᱟᱹᱛᱤᱨ ᱤᱧ ᱫᱚ ᱯᱨᱚᱵᱞᱮᱢ ᱨᱮ ᱯᱟᱲᱟᱣ ᱟᱠᱟᱱ ᱠᱟᱱ ᱠᱷᱟᱹᱛᱤᱨ, ᱚᱱᱟ ᱠᱷᱟᱹᱛᱤᱨ ᱟᱯᱮ ᱴᱷᱮᱱ ᱱᱚᱣᱟ ᱯᱨᱚᱵᱞᱮᱢ ᱫᱚᱧ ᱥᱮᱭᱟᱨᱮᱜᱼᱟ᱾ ᱱᱤᱭᱟᱹ ᱛᱟᱭᱚᱢ ᱫᱚ ᱩᱱᱠᱩ ᱫᱚ ᱦᱟᱸᱜ ᱦᱩᱭᱮᱛᱚ ᱠᱚ ᱨᱟᱹᱜᱤᱭᱟᱹᱧᱟ, ᱡᱟᱦᱟᱸᱭ ᱮᱠᱥᱤᱰᱮᱱᱴ ᱠᱟᱜᱼᱟᱭ ᱟᱨ ᱵᱟᱝ ᱡᱟᱦᱟᱸᱭ ᱢᱟᱹᱞᱤᱠ ᱠᱟᱱᱟᱭ, ᱩᱱᱠᱤᱱ ᱫᱚ ᱦᱟᱸᱜ ᱠᱤᱱ ᱨᱟᱹᱜᱤᱭᱟᱹᱧ ᱜᱮ ᱪᱚᱝ᱾ ᱪᱮᱫᱟᱜ ᱥᱮ ᱱᱚᱣᱟ ᱠᱟᱛᱷᱟᱭ ᱢᱟᱱᱮ ᱯᱟᱵᱽᱞᱤᱠ ᱨᱮ ᱞᱟᱹᱭ ᱥᱚᱫᱚᱨ ᱠᱮᱜᱼᱟ᱾ ᱤᱧ ᱰᱤᱯᱨᱮᱥᱚᱱ ᱨᱤᱧ ᱪᱟᱞᱟᱜ ᱠᱟᱱᱟ, ᱤᱧ ᱦᱚᱭᱨᱟᱱᱚᱜ ᱠᱟᱱᱟ, ᱤᱧ ᱩᱫᱷᱟᱹᱨ ᱠᱟᱜ ᱠᱚᱣᱟᱹᱧ 22,000, ᱚᱱᱟ ᱪᱤᱠᱟᱹᱛᱤᱧ ᱨᱤᱴᱟᱨᱱᱟ? ᱚᱱᱟ ᱠᱚ ᱠᱷᱟᱹᱛᱤᱨ ᱚᱱᱟ ᱡᱚ ᱜᱩᱲᱤᱭᱟᱹ ᱜᱷᱟᱱᱴᱤᱭᱟᱹᱜ ᱠᱟᱱᱟ ᱥᱮ ᱤᱧᱟᱹᱜ ᱵᱚᱦᱚᱜ ᱨᱮ, ᱠᱚᱢᱮᱰᱤ ᱵᱟᱠᱷᱨᱟ ᱥᱠᱨᱤᱯᱴ ᱟᱨᱦᱚᱸ ᱵᱮᱥ ᱵᱮᱥᱟᱜ ᱵᱟᱹᱧ ᱩᱭᱦᱟᱹᱨ ᱫᱟᱲᱮᱭᱟᱜ ᱠᱟᱱᱟ᱾ ᱚᱱᱟ ᱠᱷᱟᱹᱛᱤᱨ ᱮᱴᱠᱮᱴᱚᱬᱮ ᱫᱚᱧ ᱵᱩᱡᱷᱟᱹᱣᱮᱫᱼᱟ᱾ ᱟᱨᱦᱚᱸ ᱱᱤᱛᱚᱜ ᱡᱟᱦᱟᱸᱭ ᱫᱚᱨᱠᱟᱨᱚᱜ ᱞᱟᱜᱟᱫ ᱟᱫᱚ ᱱᱩᱠᱩ ᱱᱚᱣᱟ ᱠᱚᱧ ᱥᱮᱭᱟᱨᱟᱫ ᱠᱚᱣᱟ, ᱱᱩᱠᱩ ᱚᱱᱠᱟ ᱵᱷᱟᱹᱜᱤ ᱧᱚᱜ ᱰᱤᱥᱤᱥᱚᱱ ᱵᱟᱠᱚ ᱮᱢᱟᱫᱤᱧᱟ᱾ ᱚᱱᱟ ᱠᱷᱟᱹᱛᱤᱨ ᱞᱟᱹᱭᱮᱫᱼᱟ, ᱴᱷᱤᱠ ᱜᱮᱭᱟ, ᱛᱚᱵᱮ ᱯᱟᱵᱽᱞᱤᱠ ᱜᱮᱵᱚᱱ ᱠᱩᱞᱤ ᱠᱚᱣᱟ ᱪᱮᱫ ᱪᱤᱠᱟᱹᱜ ᱠᱟᱱᱟ᱾ ᱴᱷᱤᱠ ᱜᱮᱭᱟ, ᱛᱚᱵᱮ ᱱᱚᱣᱟ ᱪᱮᱛᱟᱱ ᱨᱮ ᱩᱭᱦᱟᱹᱨ ᱠᱟᱛᱮ ᱞᱟᱹᱭ ᱛᱟᱵᱚᱱ ᱯᱮ᱾ ᱟᱨ ᱡᱩᱫᱤ ᱦᱟᱸᱜ ᱪᱮᱫ ᱠᱚ ᱦᱟᱸᱜ ᱦᱤᱡᱩᱜ ᱠᱟᱱᱟ, ᱚᱱᱟ ᱪᱮᱛᱟᱱ ᱨᱮ ᱧᱮᱞᱟᱞᱮ ᱱᱮᱠᱥᱴ ᱡᱩᱫᱤ ᱦᱟᱸᱜ ᱵᱷᱤᱰᱤᱭᱳ ᱵᱮᱱᱟᱣ ᱥᱚᱢᱵᱷᱚᱵᱚᱜ ᱠᱷᱟᱱ, ᱟᱨ ᱵᱟᱠᱷᱟᱡ ᱫᱚ ᱱᱚᱣᱟ ᱨᱮᱞᱮ ᱢᱩᱪᱟᱹᱫᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾